ᱱᱚᱣᱟ ᱢᱤᱴᱤᱝ ᱫᱚ ᱵᱟᱝ ᱫᱚᱨᱠᱟᱨᱚᱜᱼᱟ᱾ ᱱᱚᱣᱟ ᱢᱤᱴᱤᱝ ᱵᱟᱝ ᱫᱚᱨᱠᱟᱨᱚᱜᱼᱟ, ᱱᱚᱣᱟ ᱯᱟᱵᱽᱞᱤᱠ ᱟᱜ ᱯᱚᱭᱥᱟ ᱱᱚᱰᱮ ᱵᱟᱝ ᱠᱷᱚᱨᱚᱪ ᱠᱟᱱᱟ᱾ ᱱᱚᱣᱟ ᱞᱮᱠᱟᱱᱟ᱾ ᱛᱚ ᱛᱟᱦᱚᱞᱮ ᱵᱟᱵᱚᱱ ᱜᱟᱞᱢᱟᱨᱟᱣᱟ? ᱢᱤᱴᱤᱝ ᱛᱚ ᱰᱟᱠᱮ ᱦᱩᱭ ᱞᱮᱱᱟ᱾ ᱛᱤᱥ ᱰᱟᱠᱮ ᱦᱩᱭ ᱞᱮᱱᱟ? ᱪᱮᱫ ᱥᱤᱫᱽᱫᱷᱟᱱᱛᱚ ᱦᱩᱭᱱᱟ? ᱢᱤᱴᱤᱝ ᱚᱯᱷᱤᱥ ᱛᱤᱨᱮ ᱦᱩᱭᱩᱜᱼᱟ? ᱢᱤᱴᱤᱝ ᱪᱮᱫ ᱥᱤᱫᱽᱫᱷᱟᱱᱛᱚ ᱦᱩᱭᱱᱟ? ᱚᱠᱚᱭ ᱚᱯᱷᱤᱥ ᱢᱮᱱᱟᱜ ᱵᱟᱹᱵᱩ? ᱧᱩᱛᱩᱢ ᱞᱟᱹᱭ, ᱧᱩᱛᱩᱢ ᱞᱟᱹᱭ᱾ ᱪᱮᱫ ᱠᱤᱱ ᱢᱮᱱᱫᱟ? ᱟᱞᱮ ᱠᱟᱹᱢᱤ ᱠᱚ ᱦᱚᱪᱚ ᱟᱠᱟᱫ ᱞᱮᱭᱟ, ᱟᱞᱮ᱾ ᱚᱱᱟ ᱰᱩᱵᱤ ᱨᱟᱹᱯᱩᱫ ᱠᱚᱵᱮᱱ ᱞᱟᱹᱭᱟ? ᱦᱮᱸ? ᱵᱟᱵᱟᱣᱟᱜ ᱥᱚᱢᱯᱚᱛᱤ ᱠᱟᱱᱟ ᱵᱟᱹᱵᱩ, ᱡᱟᱦᱟᱸ ᱤᱭᱟᱹ᱾ ᱟᱢᱟᱜ ᱵᱟᱝ ᱠᱟᱱᱟ ᱱᱚᱣᱟ? ᱟᱢᱟᱜ ᱠᱟᱱᱟ ᱥᱮ ᱵᱟᱝ ᱠᱟᱱᱟ? ᱡᱚᱛᱚ ᱦᱚᱲᱟᱜ ᱠᱟᱱ ᱜᱮᱭᱟ᱾ ᱛᱟᱦᱞᱮ ᱜᱟᱞᱢᱟᱨᱟᱣ ᱟᱵᱚᱱ ᱥᱮ ᱵᱟᱵᱚᱱ ᱜᱟᱞᱢᱟᱨᱟᱣᱟ? ᱜᱟᱞᱢᱟᱨᱟᱣ ᱢᱟ᱾ ᱡᱩᱫᱤ ᱤᱱᱟᱹ ᱦᱤᱞᱳᱜ ᱢᱤᱴᱤᱝ ᱦᱩᱭ ᱠᱟᱱᱟ, ᱛᱚ ᱪᱮᱫ ᱥᱤᱫᱽᱫᱷᱟᱱᱛᱚ ᱦᱩᱭ ᱠᱟᱱᱟ? ᱦᱮᱸ? ᱢᱟᱱᱮ ᱧᱮᱞ ᱢᱮ, ᱚᱱᱟ ᱫᱚ ᱱᱤᱛᱚᱜ ᱤᱧ ᱫᱚ ᱞᱮᱵᱟᱨ ᱦᱤᱥᱟᱹᱵ ᱛᱮ ᱦᱮᱡ ᱠᱟᱱᱟ᱾ ᱟᱢ ᱦᱚᱲ ᱫᱚ ᱧᱮᱞ ᱢᱮ, ᱟᱢ ᱠᱤ ᱯᱨᱚᱥᱱᱚ ᱦᱳᱭ ᱛᱚ ᱵᱷᱟᱭ, ᱤᱧ ᱫᱚ ᱞᱮᱵᱟᱨ ᱦᱤᱥᱟᱹᱵ ᱛᱮᱧ ᱦᱮᱡ ᱠᱟᱱᱟ, ᱧᱮᱞ ᱢᱮ᱾ ᱞᱮᱵᱟᱨ ᱦᱤᱥᱟᱹᱵ ᱛᱮᱧ ᱦᱮᱡ ᱠᱟᱱᱟ, ᱤᱧ ᱫᱚ ᱠᱟᱹᱢᱤ ᱫᱤᱧ ᱞᱮᱵᱟᱨ ᱦᱤᱥᱟᱹᱵ ᱛᱮ᱾ ᱤᱧ ᱠᱩᱞᱤ ᱠᱤᱫᱤᱧᱟ ᱱᱤᱭᱟᱹ ᱫᱚ, ᱤᱧ ᱞᱟᱹᱭᱟᱢ ᱠᱟᱱᱟ᱾ ᱢᱟᱱᱮ ᱤᱧ ᱫᱚ ᱠᱟᱹᱢᱤ ᱦᱚᱪᱚ ᱞᱮᱠᱷᱟᱡ ᱫᱚ ᱧᱮᱞ ᱢᱮ, ᱟᱢ, ᱤᱧ ᱫᱚ ᱱᱚᱣᱟ ᱵᱟᱹᱧ ᱤᱭᱟᱹ ᱠᱟᱫᱟ, ᱤᱧ ᱫᱚ ᱢᱤᱫᱴᱮᱱ ᱞᱮᱵᱟᱨ ᱦᱤᱥᱟᱹᱵ ᱛᱮ᱾ ᱱᱩᱠᱤᱱ ᱫᱚ ᱥᱟᱶᱛᱟᱞ ᱵᱤᱫᱽᱨᱳᱦᱤ ᱠᱟᱱᱟ ᱠᱤᱱ᱾ ᱵᱤᱱᱟ ᱨᱮᱡᱩᱞᱮᱥᱚᱱ ᱛᱮ ᱱᱩᱠᱤᱱᱟᱜ ᱜᱟᱭ ᱨᱮ ᱦᱟᱛ ᱵᱟᱢ ᱨᱟᱠᱟᱵ ᱫᱟᱲᱮᱭᱟᱜᱼᱟ᱾ ᱟᱢᱟᱜ ᱯᱚᱠᱮᱴ ᱨᱮᱭᱟᱜ ᱯᱚᱭᱥᱟ, ᱟᱢᱟᱜ ᱯᱚᱠᱮᱴ ᱨᱮᱭᱟᱜ ᱟᱢᱟᱜ ᱯᱚᱭᱥᱟ, ᱟᱢ ᱚᱲᱮᱡ ᱵᱟᱢ ᱫᱟᱲᱮᱭᱟᱜᱼᱟ᱾ ᱵᱩᱡᱷᱟᱹᱣ ᱠᱮᱫᱟᱢ? ᱟᱢᱟᱜ ᱯᱚᱭᱥᱟ ᱦᱚᱸ ᱱᱚᱣᱟ ᱨᱮ ᱞᱟᱜᱟᱣ ᱢᱮᱱᱟᱜᱼᱟ᱾ ᱦᱳᱭ, ᱦᱳᱭ᱾ ᱱᱟ ᱥᱮ? ᱟᱹᱠᱤᱱ ᱨᱮᱱ ᱜᱟᱹᱰᱤ ᱢᱟᱱᱮ ᱡᱚᱛᱚ ᱦᱚᱲ ᱟᱢᱟᱜ ᱢᱮᱱᱟᱜᱼᱟ᱾ ᱦᱳᱭ᱾ ᱵᱟᱹᱵᱩ, ᱚᱱᱟ ᱜᱟᱞᱢᱟᱨᱟᱣ ᱩᱪᱤᱛ ᱠᱟᱱᱟ ᱥᱮ ᱵᱟᱝ ᱠᱟᱱᱟ? ᱟᱫᱚ ᱤᱧ ᱫᱚ ᱱᱤᱛᱚᱜ ᱫᱚ ᱚᱱᱟ ᱫᱚ ᱪᱮᱫ, ᱱᱤᱛᱚᱜ ᱫᱚ ᱠᱟᱹᱢᱤ ᱞᱮᱵᱟᱨ ᱢᱮᱱᱛᱮ ᱦᱮᱡ ᱠᱟᱹᱱᱟᱹᱧ᱾ ᱨᱟᱹᱯᱩᱫ ᱠᱟᱱᱟ? ᱦᱮᱸ? ᱨᱟᱹᱯᱩᱫ ᱫᱚ ᱪᱮᱫ ᱠᱟᱱᱟ? ᱯᱟᱵᱽᱞᱤᱠ ᱚᱵᱡᱮᱠᱥᱚᱱ ᱫᱚ ᱪᱤᱠᱟᱹᱛᱮ ᱨᱟᱹᱯᱩᱫ? ᱦᱮᱸ? ᱱᱤᱛᱚᱜ ᱫᱚ ᱚᱵᱡᱮᱠᱥᱚᱱ ᱞᱮᱠᱷᱟᱱ ᱢᱟ ᱤᱧ ᱪᱤᱠᱟᱹᱧ ᱨᱟᱹᱯᱩᱫ ᱫᱟᱲᱮ ᱠᱮᱭᱟ? ᱠᱟᱹᱢᱤ ᱛᱤᱧ ᱢᱮᱱᱛᱮ᱾ ᱤᱧᱟᱹᱜ ᱢᱮᱱ ᱠᱟᱛᱷᱟ ᱵᱤᱱᱟᱹ ᱜᱟᱞᱢᱟᱨᱟᱣ ᱛᱮ ᱡᱚᱛᱚ ᱵᱟᱝ ᱜᱟᱱᱚᱜᱼᱟ᱾ ᱴᱷᱤᱠ ᱜᱮᱭᱟ, ᱚᱱᱟ ᱡᱩᱫᱤ ᱟᱯᱮ ᱚᱵᱡᱮᱠᱥᱚᱱ ᱟᱯᱮ, ᱤᱧ ᱠᱷᱟᱡ ᱫᱚ ᱤᱧ ᱵᱟᱹᱧ ᱨᱟᱹᱯᱩᱫ ᱠᱤᱱᱟ, ᱤᱧ ᱢᱟ ᱞᱮᱵᱟᱨ ᱦᱤᱥᱟᱹᱵ ᱛᱮ ᱦᱮᱡ ᱠᱟᱹᱱᱟᱹᱧ ᱥᱮ᱾ ᱢᱟᱹᱡᱷᱤ ᱵᱟᱵᱟ ᱨᱟᱠᱟᱵ ᱦᱩᱭᱩᱜ ᱛᱟᱢᱟ᱾